হ্যাঁ, আমি বিকাশ পাত্র, আমার বাড়ি ডাঙ্গারামপুর, বাঁকুড়া জেলা, ইন্দপুর থানা। তো আমি এখন কেশরপুর কুশল বাস্কে আদর্শ হাই স্কুলে ভলেন্টিয়ার টিচার হিসাবে কাজ করছি। তবে এখানে উপস্থিত সকল গুণমান ব্যক্তিদের আমি শ্রদ্ধা জানাই যে এখানে দাঁড়িয়ে কিছু বলার জন্য আমাকে সুযোগ করে দিয়েছেন। বিশেষ করে এখানে উপস্থিত আমার গুরুদেব বৈদ্যনাথ হাঁসদা, তার সামনে দাঁড়িয়ে কিছু কথা বলার সুযোগ করে দিয়েছেন। ᱦᱮᱸ, ᱱᱚᱰᱮ ᱥᱮᱴᱮᱨ ᱟᱠᱟᱱ ᱥᱟᱱᱟᱢ ᱱᱮᱣᱛᱟ ᱯᱮᱲᱟ ᱟᱨ ᱢᱟᱪᱮᱛ ᱢᱟᱪᱮᱛᱟᱹᱱᱤ ᱠᱚᱴᱷᱮᱱ ᱡᱚᱦᱟᱨ, ᱥᱟᱶᱛᱮ ᱵᱟᱹᱵᱩ ᱛᱟᱠᱚ, ᱢᱟᱹᱭ ᱛᱟᱠᱚ ᱫᱩᱞᱟᱹᱲ ᱪᱟᱞ ᱠᱟᱛᱮ ᱵᱟᱨ ᱠᱟᱛᱷᱟᱧ ᱨᱚᱲ᱾ ᱱᱚᱰᱮ ᱵᱚᱱ ᱥᱮᱴᱮᱨ ᱟᱠᱟᱱ ᱥᱟᱱᱛᱟᱞᱤ ᱢᱤᱰᱤᱭᱟᱢ ᱛᱮ 14 ᱢᱟᱦᱟ ᱠᱳᱪᱤᱝ ᱮᱦᱚᱵ ᱮᱱᱟ᱾ ᱱᱚᱣᱟ ᱠᱳᱪᱤᱝ ᱪᱮᱫᱟᱜ ᱞᱟᱹᱠᱛᱤᱜᱼᱟ, ᱚᱱᱟ ᱵᱟᱲᱟᱭᱟᱵᱚᱱ᱾ ᱟᱨ ᱵᱤᱫᱽᱫᱟᱞᱚᱭ ᱯᱚᱨᱤᱠᱟᱴᱷᱟᱢᱳ ᱞᱮᱠᱟᱛᱮ ᱟᱱᱟᱴ ᱢᱮᱱᱟᱜᱼᱟ, ᱢᱟᱪᱮᱛ ᱵᱟᱹᱱᱩᱜ ᱠᱚᱣᱟ, ᱯᱩᱛᱷᱤ ᱵᱟᱹᱱᱩᱜᱼᱟ, ᱴᱮᱥᱴ ᱯᱮᱯᱟᱨ ᱵᱟᱹᱱᱩᱜᱼᱟ, ᱟᱭᱢᱟ ᱞᱮᱠᱟᱱ ᱡᱤᱱᱤᱥ ᱵᱟᱹᱱᱩᱜᱼᱟ᱾ ᱟᱵᱟᱨ ᱥᱟᱱᱛᱟᱞᱤ ᱢᱤᱰᱤᱭᱟᱢ ᱛᱮ ᱯᱟᱲᱦᱟᱣ ᱞᱟᱹᱜᱤᱫ ᱜᱟᱨᱡᱮᱱ ᱠᱚᱣᱟᱜ ᱥᱮ ᱟᱨ ᱯᱟᱹᱴᱷᱩᱣᱟᱹ ᱠᱚᱣᱟᱜ ᱚᱱᱤᱦᱟ ᱢᱮᱱᱟᱜᱼᱟ᱾ ᱢᱮᱱᱠᱷᱟᱱ ᱤᱧᱤᱧ ᱵᱩᱡᱽ ᱮᱫᱟ ᱡᱮ ᱥᱟᱱᱛᱟᱲᱤ ᱯᱟᱹᱨᱥᱤ ᱛᱮ ᱯᱟᱲᱦᱟᱣ ᱨᱮ ᱜᱚᱨᱚᱵᱽ ᱢᱮᱱᱟᱜᱼᱟ ᱟᱨ ᱥᱟᱱᱛᱟᱲᱤ ᱯᱟᱹᱨᱥᱤ ᱠᱤᱥᱟᱹᱲᱟ, ᱯᱟᱹᱨᱥᱤ ᱢᱟᱨᱮᱜᱼᱟ᱾ ᱱᱚᱣᱟ ᱯᱟᱹᱨᱥᱤ ᱛᱮ ᱯᱟᱲᱦᱟᱣ ᱞᱮᱠᱷᱟᱱ ᱟᱭᱢᱟ ᱩᱯᱷᱟᱹᱲ ᱢᱮᱱᱟᱜᱼᱟ᱾ ᱱᱚᱣᱟ ᱯᱟᱹᱨᱥᱤ ᱛᱮ ᱯᱟᱲᱦᱟᱣ ᱞᱮᱠᱷᱟᱱ ᱟᱵᱚᱣᱟᱜ ᱡᱤᱭᱚᱱ ᱥᱮ ᱟᱵᱚᱣᱟᱜ, ᱢᱟᱱᱮ ᱟᱵᱚᱣᱟᱜ ᱡᱤᱭᱚᱱ ᱱᱟᱯᱟᱭ ᱰᱟᱦᱟᱨ ᱛᱮ ᱛᱟᱲᱟᱢ ᱫᱟᱲᱮᱭᱟᱜᱼᱟ᱾ ᱡᱤᱭᱚᱱ ᱨᱮ ᱛᱤᱸᱜᱩ ᱰᱟᱦᱟᱨ ᱞᱮᱠᱟ ᱟᱹᱛ ᱢᱮᱱᱟᱜᱼᱟ᱾ ᱚᱱᱟᱛᱮ ᱤᱧ ᱫᱤᱠᱩ ᱥᱮ ᱵᱟᱝᱜᱟᱞᱤ ᱠᱟᱛᱮ ᱦᱚᱸ ᱥᱟᱱᱛᱟᱲᱤ ᱥᱟᱶᱦᱮᱫ, ᱞᱟᱠᱪᱟᱨ, ᱥᱟᱱᱛᱟᱲᱤ ᱟᱭᱢᱟ ᱞᱮᱠᱟᱱ ᱡᱤᱱᱤᱥ ᱟᱯᱱᱟᱨ ᱟᱠᱟᱫᱟ᱾ ᱥᱟᱱᱛᱟᱲᱤ ᱯᱟᱹᱨᱥᱤ ᱟᱞᱚᱯᱮ ᱰᱷᱤᱞᱟᱹᱣᱟ᱾ ᱥᱟᱱᱛᱟᱲᱤ ᱯᱟᱹᱨᱥᱤ ᱞᱟᱦᱟ ᱠᱷᱚᱱ ᱞᱟᱦᱟ ᱤᱫᱤᱭᱟᱵᱚ ᱟᱨ ᱱᱟᱯᱟᱭ ᱡᱟᱭᱜᱟ ᱛᱮ ᱥᱮᱴᱮᱨ ᱟᱵᱚ᱾ ᱡᱚᱦᱟᱨ᱾